first prize, second prize, third prize, fourth prize ᱥᱟᱞᱟᱜ ᱛᱮ ᱮᱠᱥᱴᱨᱟ ᱯᱨᱟᱭᱤᱡᱽ᱾ ᱛᱚ ᱠᱨᱤᱠᱮᱴ ᱠᱷᱮᱞ ᱦᱚᱸᱵᱚ ᱧᱮᱞ ᱟᱠᱟᱜᱼᱟ, ᱯᱷᱩᱴᱵᱚᱞ ᱠᱷᱮᱞ ᱦᱚᱸᱵᱚ ᱧᱮᱞ ᱟᱠᱟᱜᱼᱟ, ᱚᱱᱟ ᱥᱟᱞᱟᱜ ᱛᱮ ᱦᱚᱠᱤ, ᱵᱷᱚᱞᱤᱵᱚᱞ, ᱚᱱᱟ ᱠᱚᱦᱚᱸ ᱵᱚ ᱧᱮᱞ ᱟᱠᱟᱜᱼᱟ᱾ ᱠᱤᱱᱛᱩ ᱟᱞᱮ ᱥᱮᱫ ᱨᱮ ᱢᱤᱫᱴᱤᱡ ᱠᱷᱮᱲᱚ ᱠᱚ ᱠᱷᱮᱲᱚ ᱠᱟᱱᱟ᱾ ᱚᱱᱟ ᱠᱷᱮᱲᱚ ᱪᱮᱫ ᱞᱮᱠᱟᱱᱟ ᱟᱨ ᱪᱮᱫ ᱞᱮᱠᱟ ᱠᱚ ᱮᱱᱮᱡ ᱠᱟᱱᱟ, ᱚᱱᱟ ᱜᱮ ᱱᱟᱦᱟᱜ ᱛᱮᱦᱮᱧᱟᱜ ᱵᱷᱤᱰᱤᱭᱳ ᱨᱮᱫᱚ ᱵᱚ ᱧᱮᱞᱟ᱾ ᱱᱚᱣᱟ ᱠᱷᱮᱲᱚ ᱨᱮᱫᱚ ᱯᱷᱩᱴᱵᱚᱞ ᱞᱮᱠᱟᱜᱮ ᱯᱨᱟᱭᱤᱡᱽ ᱦᱚᱸ ᱢᱮᱱᱟᱜᱼᱟ, ᱯᱷᱟᱥᱴ, ᱥᱮᱠᱮᱱᱰ, ᱛᱷᱟᱨᱰ, ᱯᱷᱳᱨ ᱚᱱᱠᱟ ᱯᱨᱟᱭᱤᱡᱽ ᱢᱮᱱᱟᱜᱼᱟ᱾ ᱫᱮᱞᱟ ᱵᱚ ᱛᱮᱦᱮᱧᱟᱜ ᱵᱷᱤᱰᱤᱭᱳ ᱨᱮᱫᱚ ᱚᱱᱟ ᱠᱷᱮᱲᱚ ᱵᱚ ᱧᱮᱞᱟ ᱟᱨ ᱚᱱᱟ ᱠᱷᱮᱲᱚ ᱤᱫᱤ ᱠᱟᱛᱮ ᱵᱚ ᱵᱟᱲᱟᱭ ᱡᱚᱝᱟᱜᱼᱟ᱾ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱵᱤᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱱᱤᱛᱚᱝ ᱫᱷᱟᱨᱟ ᱜᱮ ᱦᱮᱡ ᱥᱮᱴᱮᱨ ᱦᱩᱭ ᱟᱠᱟᱱᱟ ᱱᱟᱦᱟᱜ ᱱᱚᱰᱮ ᱢᱟ ᱫᱮᱥᱟᱣᱞᱤ ᱠᱞᱟᱵᱽ ᱵᱟᱱᱰᱨᱟ ᱥᱟᱦᱤ ᱯᱟᱦᱴᱟ ᱠᱷᱚᱱ ᱱᱟᱦᱟᱜ ᱱᱚᱣᱟ ᱠᱷᱮᱲᱚ ᱫᱚᱠᱚ ᱟᱭᱳᱡᱚᱱ ᱟᱠᱟᱫᱼᱟ᱾ ᱟᱨ ᱱᱚᱰᱮ ᱱᱩᱠᱤᱱ ᱱᱟᱦᱟᱜ ᱜᱚᱬᱭᱟ ᱵᱟᱹᱵᱩ ᱛᱟᱹᱠᱤᱱ ᱢᱮᱱᱟᱜ ᱠᱤᱱᱟ, ᱱᱩᱠᱤᱱ ᱵᱚ ᱠᱩᱞᱤ ᱠᱤᱱᱟ ᱱᱚᱣᱟ ᱠᱷᱮᱲᱚ ᱵᱤᱥᱚᱭ ᱛᱮ ᱟᱨ ᱪᱮᱫ ᱚᱱᱟ ᱵᱤᱥᱚᱭ ᱛᱮ ᱱᱟᱦᱟᱜ ᱠᱤᱱ ᱞᱟᱹᱭ ᱧᱚᱜᱟ ᱢᱤᱫ ᱵᱟᱨ ᱯᱚᱫ᱾ ᱛᱚ ᱱᱩᱠᱤᱱ ᱱᱟᱦᱟᱜ ᱜᱚᱬᱭᱟ ᱵᱟᱹᱵᱩ ᱛᱟᱹᱠᱤᱱ ᱟᱨ ᱱᱩᱠᱤᱱ ᱠᱤᱱ ᱞᱟᱹᱭᱟ ᱱᱚᱣᱟ ᱪᱮᱫ ᱠᱷᱮᱲᱚ ᱠᱟᱱᱟ ᱟᱨ ᱪᱮᱫ ᱞᱮᱠᱟ ᱠᱚ ᱮᱱᱮᱡᱼᱟ ᱟᱨ ᱪᱮᱫ ᱞᱮᱠᱟ ᱠᱚ ᱮᱱᱮᱡ ᱛᱮ ᱱᱚᱣᱟ ᱨᱮᱠᱚ ᱫᱟᱲᱮᱜᱼᱟ, ᱚᱱᱟ ᱤᱫᱤ ᱠᱟᱛᱮ ᱢᱤᱫ ᱵᱟᱨ ᱯᱚᱫ ᱱᱟᱦᱟᱜ ᱠᱤᱱ ᱞᱟᱹᱭᱟ᱾ ᱛᱮᱦᱮᱧ ᱦᱩᱭᱩᱜ ᱠᱟᱱᱟ ᱟᱞᱮ ᱞᱟᱥᱴ ᱰᱮ, ᱢᱟᱱᱮ ᱯᱷᱟᱭᱱᱟᱞ ᱢᱮᱪ ᱦᱩᱭᱩᱜ ᱠᱟᱱᱟ ᱛᱮᱦᱮᱧ᱾ ᱟᱨ ᱱᱚᱣᱟ ᱦᱩᱭᱩᱜ ᱠᱟᱱᱟ ᱟᱵᱚ ᱪᱚᱯᱯᱚᱞ ᱨᱮᱭᱟᱜ, ᱪᱚᱯᱯᱚᱞ ᱡᱮ ᱟᱵᱚ ᱪᱷᱤᱸᱰᱟ ᱪᱚᱯᱯᱚᱞ ᱵᱚ ᱦᱚᱨᱚᱜ ᱜᱮᱭᱟ, ᱚᱱᱟ ᱨᱮᱭᱟᱜ ᱛᱮᱭᱟᱨ ᱠᱟᱛᱮ ᱞᱮ ᱮᱱᱮᱡ ᱦᱚᱪᱚᱭᱮᱫᱼᱟ᱾ ᱪᱮ ᱚᱱᱟ ᱨᱮᱱᱟᱜ ᱫᱚ ᱪᱮᱫ ᱯᱮ ᱵᱮᱱᱟᱣ ᱪᱮ ᱵᱚᱞ ᱡᱟᱦᱟᱸ ᱱᱟᱦᱟᱜ ᱚᱱᱟ ᱫᱚ ᱪᱚᱠᱤ ᱞᱮᱠᱟ ᱢᱤᱫᱴᱤᱡ ᱯᱮ ᱵᱮᱱᱟᱣᱟ? ᱛᱮᱭᱟᱨ ᱦᱚᱪᱚᱭᱮᱫᱼᱟ᱾ ᱦᱚᱸ, ᱦᱚᱸ᱾ ᱟᱨ ᱛᱮᱭᱟᱨ ᱠᱟᱛᱮ ᱱᱟᱦᱟᱜ ᱞᱮ ᱮᱱᱮᱡ ᱦᱚᱪᱚᱭᱮᱫᱼᱟ᱾ ᱦᱚᱸ᱾ ᱟᱫᱚ ᱴᱤᱢ ᱠᱚ ᱦᱩᱭᱩᱜ ᱠᱟᱱᱟ ᱢᱤᱫ ᱯᱟᱥᱴᱟ ᱨᱮ ᱥᱟᱛ ᱡᱚᱱ ᱟᱨ ᱢᱤᱫ ᱯᱟᱥᱴᱟ ᱨᱮ ᱥᱟᱛ ᱡᱚᱱ᱾ ᱦᱚᱸ᱾ ᱚᱱᱠᱟ ᱦᱤᱥᱟᱹᱵ ᱠᱟᱛᱮ ᱞᱮ ᱮᱱᱮᱡ ᱦᱚᱪᱚᱭᱮᱫᱼᱟ᱾ ᱦᱚᱸ, ᱦᱚᱸ᱾ ᱱᱤᱛ ᱦᱟᱹᱵᱤᱡ ᱚᱱᱠᱟ ᱜᱮ ᱪᱟᱹᱞᱩ ᱟᱠᱟᱱ ᱜᱮᱭᱟ᱾ ᱦᱚᱸ, ᱦᱚᱸ᱾ ᱛᱚ ᱯᱩᱨᱵᱚᱛᱚᱱᱚ ᱠᱷᱚᱱᱟᱜ ᱚᱱᱠᱟ ᱜᱮ ᱪᱟᱹᱞᱩ ᱟᱠᱟᱱᱟ, 11 ᱟᱨ ᱱᱚᱣᱟ ᱠᱷᱮᱲᱚ ᱨᱮᱱᱟᱜ ᱱᱤᱭᱚᱢ ᱠᱚᱫᱚ ᱪᱮᱫ ᱪᱮᱫ, ᱢᱟᱥᱮ ᱞᱟᱹᱭ ᱧᱚᱜ ᱵᱤᱱ᱾ ᱟᱨ ᱱᱚᱣᱟ ᱠᱷᱮᱲᱚ ᱨᱮᱭᱟᱜ ᱱᱤᱭᱚᱢ ᱢᱟ ᱱᱚᱜᱼᱚᱭ ᱱᱚᱰᱮ ᱱᱟᱦᱟᱜ ᱨᱮᱯᱷᱟᱨᱤ ᱢᱤᱫᱴᱤᱡ ᱮ ᱛᱟᱦᱮᱱᱟ, ᱦᱮᱸ? ᱯᱚᱨᱤᱪᱟᱞᱚᱱᱟ ᱞᱟᱹᱜᱤᱫ ᱢᱤᱫᱴᱟᱝ ᱦᱮᱱᱟᱭᱟ᱾ ᱦᱚᱸ, ᱨᱮᱯᱷᱟᱨᱤ ᱱᱟᱦᱟᱜ ᱛᱟᱦᱮᱱᱟ᱾ ᱚᱱᱠᱟᱜᱮ ᱥᱮᱠᱨᱮᱴᱟᱨᱤ, ᱯᱨᱮᱥᱤᱰᱮᱱᱴ ᱦᱮᱱᱟᱜ ᱠᱚᱣᱟ, ᱵᱷᱟᱭᱤᱥ ᱥᱮᱠᱨᱮᱴᱟᱨᱤ, ᱵᱷᱟᱭᱤᱥ ᱯᱨᱮᱥᱤᱰᱮᱱᱴ ᱚᱱᱠᱟ ᱦᱮᱱᱟᱜ ᱠᱚᱣᱟ, ᱯᱚᱨᱤᱪᱟᱞᱚᱱᱟ ᱠᱚ᱾ ᱵᱟᱝᱟ, ᱠᱷᱮᱲᱚ ᱯᱚᱨᱤᱪᱟᱞᱚᱱᱟ ᱵᱟᱠᱷᱨᱟ ᱤᱧ ᱫᱩᱧ ᱢᱮᱱᱟ, ᱠᱷᱮᱲᱚ ᱡᱟᱦᱟᱱᱟᱜ ᱠᱚ ᱪᱟᱹᱞᱩᱭᱟ, ᱦᱳᱭ᱾ ᱚᱱᱟ ᱱᱟᱦᱟᱜ ᱪᱮᱫ, ᱪᱤᱞᱤ ᱪᱤᱞᱤ ᱠᱚ ᱛᱟᱦᱮᱱᱟ ᱚᱸᱰᱮ? ᱞᱟᱭᱤᱱᱥᱢᱮᱱ ᱮ ᱛᱟᱦᱮᱱᱟ? ᱞᱟᱭᱤᱱᱥᱢᱮᱱ ᱠᱚ ᱛᱟᱦᱮᱱᱟ, ᱦᱚᱸ᱾ ᱡᱚᱡᱽᱢᱮᱱ ᱦᱚᱸᱠᱚ ᱛᱟᱦᱮᱱᱟ᱾ ᱦᱚᱸ, ᱦᱚᱸ᱾ ᱟᱨ ᱥᱟᱭᱤᱰ ᱨᱮ ᱡᱟᱹᱛᱤ ᱠᱤ ᱱᱟᱦᱟᱜ ᱫᱚᱨᱥᱚᱠ ᱫᱚᱨᱥᱤᱠᱟ ᱢᱟᱠᱚ ᱛᱟᱦᱮᱱ ᱠᱟᱱ ᱜᱮᱭᱟ᱾ ᱦᱚᱸ, ᱦᱚᱸ᱾ ᱟᱨ ᱫᱚᱨᱥᱚᱠ ᱫᱚᱨᱥᱤᱠᱟ ᱩᱱᱠᱩ ᱠᱟᱛᱷᱟ ᱫᱚ, ᱩᱱᱠᱩ ᱫᱚ ᱱᱟᱦᱟᱜ ᱠᱚ ᱛᱟᱦᱮᱱ ᱜᱮᱭᱟ, ᱠᱤᱱᱛᱩ ᱱᱚᱣᱟ ᱠᱷᱮᱞᱳ ᱨᱮᱱᱟᱜ ᱟᱨ ᱠᱟᱹᱴᱤᱡ ᱞᱟᱹᱭ ᱧᱚᱜ ᱵᱤᱱ, ᱱᱚᱣᱟ ᱫᱚ ᱪᱮᱫ ᱞᱮᱠᱟ ᱠᱟᱛᱮ ᱠᱚ ᱥᱠᱳᱨᱟ ᱟᱨ ᱪᱮᱫ ᱞᱮᱠᱟ ᱠᱟᱛᱮ ᱢᱟᱱᱮ ᱠᱚ ᱫᱟᱲᱮᱜᱼᱟ? ᱟᱨ ᱥᱠᱳᱨ ᱵᱤᱥᱚᱭ ᱠᱷᱟᱱ ᱫᱚ 4 ᱦᱮᱱᱟᱜ, 6 ᱦᱮᱱᱟᱜ, ᱟᱨ ᱢᱤᱰᱤᱞ ᱴᱚᱪ ᱦᱚᱸ ᱦᱮᱱᱟᱜ ᱜᱮᱭᱟ 2 ᱯᱚᱭᱮᱱᱴ, ᱟᱨ ᱟᱵᱚ ᱟᱣᱩᱴ ᱦᱚᱸ ᱦᱮᱱᱟᱜ ᱜᱮᱭᱟ᱾ ᱚᱱᱠᱟ ᱠᱤᱪᱷᱤ ᱦᱮᱱᱟᱜᱼᱟ᱾ ᱟᱨ ᱛᱚ ᱱᱩᱠᱩ ᱵᱚ ᱧᱮᱞ ᱫᱟᱲᱮᱭᱟᱠᱚ ᱠᱟᱱ ᱜᱮᱭᱟ, ᱱᱚᱣᱟ ᱯᱟᱥᱴᱟ ᱨᱮ ᱱᱟᱦᱟᱜ ᱱᱚᱜᱼᱚᱭ ᱡᱮ ᱦᱟᱯᱟ ᱥᱟᱵ ᱠᱟᱛᱮ ᱠᱚ ᱛᱤᱸᱜᱩ ᱵᱟᱲᱟ ᱟᱠᱟᱱᱟ, ᱱᱩᱠᱩ ᱫᱚ ᱱᱟᱦᱟᱜ ᱪᱚᱠᱤ ᱮᱱᱮᱡ ᱨᱮᱱᱟᱜ ᱢᱤᱢᱤᱫᱴᱤᱡ ᱴᱤᱢ ᱠᱟᱱᱟ ᱠᱚ᱾ ᱛᱚ ᱱᱚᱜᱼᱚᱭ ᱵᱚ ᱧᱮᱞ ᱫᱟᱲᱮᱭᱟᱠᱚ ᱠᱟᱱ ᱜᱮᱭᱟ, ᱱᱩᱠᱩ ᱫᱚ ᱱᱟᱦᱟᱜ ᱱᱤᱛᱚᱝ ᱫᱚᱠᱚ ᱵᱚᱞᱚ ᱠᱟᱱᱟ ᱯᱚᱲᱤᱭᱟ ᱨᱮᱱᱟᱜ ᱵᱷᱤᱛᱨᱟᱹ ᱯᱟᱥᱴᱟ ᱨᱮ, ᱟᱨ ᱱᱩᱠᱩ ᱱᱤᱛᱚᱝ ᱱᱟᱦᱟᱜ ᱠᱚ ᱮᱱᱮᱡ ᱞᱟᱹᱜᱤᱫ᱾ ᱛᱚ ᱜᱚᱬᱭᱟ ᱵᱟᱹᱵᱩ, ᱟᱹᱵᱤᱱ ᱱᱚᱣᱟ ᱠᱞᱟᱵᱽ ᱨᱤᱱ ᱫᱚ ᱪᱤᱞᱤ ᱢᱮᱱᱟᱜ ᱵᱤᱱᱟ? ᱛᱚ ᱢᱟᱲᱟᱝ ᱫᱚ ᱞᱤᱧ ᱛᱟᱦᱮᱸ ᱠᱟᱱ ᱛᱟᱦᱮᱸᱫ ᱵᱷᱟᱭᱤᱥ ᱯᱨᱮᱥᱤᱰᱮᱱᱴ, ᱱᱤᱛᱚᱜ ᱫᱚ ᱚᱞ ᱰᱟᱴᱟ ᱯᱨᱚᱥᱤᱡᱚᱨ ᱨᱮ ᱦᱮᱱᱟᱜ ᱞᱤᱧᱟ᱾ ᱦᱮᱸ, ᱦᱮᱸ᱾ ᱟᱨ ᱱᱚᱣᱟ ᱪᱚᱠᱤ ᱮᱱᱮᱡ ᱫᱚ ᱛᱤᱱᱟᱹᱜ ᱥᱮᱨᱢᱟ ᱦᱩᱭᱱᱟ ᱟᱯᱮ ᱯᱮ ᱮᱱᱮᱡ ᱦᱚᱪᱚᱭᱮᱫᱼᱟ? ᱟᱞᱮ ᱱᱤᱭᱟᱹ ᱥᱮᱨᱢᱟ ᱥᱟᱞᱟᱜ ᱛᱮ 11 ᱵᱚᱨᱥᱚ ᱦᱩᱭᱮᱱᱟ᱾ ᱛᱚ ᱪᱟᱹᱞᱩ ᱟᱠᱟᱱ ᱜᱮᱭᱟ ᱱᱤᱛᱚᱜ, ᱠᱚᱱᱴᱤᱱᱤᱭᱩ ᱜᱮ, ᱵᱟᱞᱮ ᱥᱴᱚᱯ ᱩᱛᱟᱹᱨ ᱟᱠᱟᱫᱼᱟ᱾ ᱦᱳᱭ, ᱟᱫᱚ ᱱᱚᱣᱟ ᱛᱮᱦᱮᱧᱟᱜ ᱱᱟᱦᱟᱜ ᱡᱟᱦᱟᱸ ᱯᱮ 4 ᱫᱤᱱ ᱫᱷᱟᱹᱨᱤᱡ ᱯᱮ ᱮᱱᱮᱡ ᱦᱚᱪᱚ ᱠᱮᱜᱼᱟ, ᱱᱚᱣᱟ ᱠᱷᱮᱞᱳ ᱨᱮᱫᱚ ᱱᱟᱦᱟᱜ ᱯᱨᱟᱭᱤᱡᱽ ᱞᱮᱠᱟ ᱛᱮᱫᱚ ᱪᱮᱫ ᱪᱮᱫ ᱢᱮᱱᱟᱜᱼᱟ? ᱛᱤᱱᱟᱹᱜ ᱴᱤ ᱯᱨᱟᱭᱤᱡᱽ ᱟᱨ ᱢᱮᱱᱟᱜᱼᱟ? ᱱᱚᱣᱟ ᱠᱷᱮᱞᱳ ᱨᱮᱫᱚ ᱪᱟᱨᱴᱤ ᱠᱷᱟᱹᱥᱤ ᱞᱮ ᱫᱚᱦᱚ ᱟᱠᱟᱫ ᱠᱚᱣᱟ᱾ ᱯᱷᱟᱥᱴ, ᱥᱮᱠᱮᱱᱰ, ᱛᱷᱟᱨᱰ, ᱯᱷᱳᱨᱛᱷ ᱞᱮ ᱫᱚᱦᱚ ᱟᱠᱟᱫ ᱠᱚᱣᱟ᱾ ᱦᱮᱸ᱾ ᱴᱤᱢ ᱫᱚ ᱛᱤᱱᱟᱹᱜ ᱴᱤ ᱴᱤᱢ? ᱴᱤᱢ ᱠᱚ ᱯᱟᱨᱴᱤᱥᱤᱯᱮᱴ ᱟᱠᱟᱫᱼᱟ 48 ᱴᱤ᱾ ᱦᱮᱸ, ᱦᱮᱸ᱾ ᱛᱚ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ ᱜᱚᱬᱭᱟ ᱵᱟᱹᱵᱩ, ᱟᱹᱰᱤ ᱟᱹᱰᱤ ᱥᱟᱨᱦᱟᱣ ᱞᱤᱧ ᱮᱢᱟᱵᱤᱱ ᱠᱟᱱᱟ, ᱟᱹᱰᱤ ᱟᱹᱰᱤ ᱫᱷᱚᱱᱭᱚᱵᱟᱫ᱾ ᱢᱟ ᱛᱚᱵᱮ ᱫᱮᱞᱟ ᱵᱚᱱ ᱱᱚᱜᱼᱚᱭ ᱱᱟᱦᱟᱜ, ᱱᱚᱜᱼᱚᱭ 11 ᱵᱚᱨᱥᱚ ᱪᱮ 12 ᱵᱚᱨᱥᱚ ᱱᱚᱣᱟ ᱱᱟᱦᱟᱜ ᱠᱚ ᱮᱱᱮᱡ ᱦᱚᱪᱚ ᱠᱮᱜᱼᱟ ᱢᱟ ᱫᱮᱥᱟᱣᱞᱤ ᱠᱞᱟᱵᱽ ᱵᱟᱱᱰᱨᱟ ᱥᱟᱹᱦᱤ᱾ ᱛᱚ ᱱᱚᱜᱼᱚ ᱱᱚᱣᱟ ᱮᱱᱮᱡ ᱜᱮ ᱱᱟᱦᱟᱜ ᱠᱚ ᱮᱱᱮᱡ ᱦᱚᱪᱚᱭᱟ ᱵᱚᱨᱥᱚᱠ ᱵᱚᱨᱥᱚ᱾ ᱱᱚᱰᱮ ᱠᱚ ᱴᱤᱢᱚᱜ ᱠᱟᱱ ᱜᱮᱭᱟ ᱟᱨ ᱠᱚ ᱦᱤᱡᱩᱜ ᱠᱟᱱ ᱜᱮᱭᱟ᱾ ᱛᱚ ᱫᱮᱞᱟ ᱵᱚ ᱱᱤᱛᱚᱝ ᱫᱚ ᱱᱟᱦᱟᱜ ᱮᱱᱮᱡ ᱵᱚ ᱧᱮᱞᱟ ᱟᱨ ᱪᱮᱫ ᱞᱮᱠᱟ ᱚᱠᱚᱭ ᱴᱤᱢ ᱱᱟᱦᱟᱜ ᱮ ᱫᱟᱲᱮᱭᱟᱜ ᱠᱟᱱᱟ ᱚᱱᱟ ᱵᱚ ᱧᱮᱞᱟ ᱱᱟᱦᱟᱜ᱾ ᱛᱚ ᱱᱩᱱᱟᱹᱜ ᱥᱟᱸᱜᱮ ᱦᱚᱲ ᱠᱚ ᱡᱟᱣᱨᱟ ᱟᱠᱟᱱᱟ, ᱢᱤᱫᱴᱤᱡ ᱠᱟᱹᱴᱤᱡ ᱫᱷᱟᱨᱟ ᱯᱷᱩᱴᱵᱚᱞ ᱮᱱᱮᱡ ᱨᱮᱱᱟᱜ ᱫᱚᱠᱚ ᱡᱟᱣᱨᱟ ᱟᱠᱟᱱ ᱜᱮᱭᱟ᱾ ᱱᱩᱠᱩ ᱠᱚ ᱧᱮᱞ ᱞᱟᱜᱟ ᱠᱚ ᱠᱷᱟᱱ ᱜᱮ ᱱᱩᱱᱟᱹᱜ ᱥᱟᱸᱜᱮ ᱦᱚᱲ ᱠᱚ ᱡᱟᱣᱨᱟ ᱟᱠᱟᱱᱟ᱾ ᱪᱚᱠᱤ ᱮᱱᱮᱡ ᱠᱚ ᱦᱮᱡ ᱟᱠᱟᱱᱟ ᱱᱩᱠᱩ ᱫᱚ ᱱᱟᱦᱟᱜ᱾ ᱦᱟᱱᱟ ᱯᱟᱥᱴᱟ ᱨᱮ ᱯᱚᱲᱤᱭᱟ ᱫᱚ ᱢᱮᱱᱟᱜᱼᱟ, ᱚᱸᱰᱮ ᱠᱚ ᱮᱱᱮᱡ ᱠᱟᱱᱟ᱾ ᱡᱚᱛᱚᱣᱟᱜ ᱜᱮ ᱴᱷᱤᱠ ᱴᱷᱟᱠ ᱛᱟᱦᱮᱸ ᱠᱟᱱᱟ, ᱤᱠᱷᱟᱹᱱ ᱥᱮᱢᱤᱯᱷᱟᱭᱱᱟᱞ ᱠᱷᱮᱞᱳ ᱨᱮ ᱨᱮᱯᱷᱟᱨᱤ, ᱞᱟᱭᱤᱱᱥᱢᱮᱱ, ᱴᱤᱢ ᱠᱷᱮᱞᱟᱲᱤ ᱠᱚᱣᱟᱜ ᱵᱷᱩᱞ ᱤᱫᱤ ᱠᱟᱛᱮ ᱠᱷᱮᱞᱳ ᱵᱚᱱᱫ ᱮᱱᱟ ᱟᱨ ᱜᱚᱱᱰᱚᱜᱳᱞ ᱮᱦᱚᱵ ᱮᱱᱟ᱾ ᱢᱩᱪᱟᱹᱫ ᱨᱮᱫᱚ ᱢᱟ ᱫᱮᱥᱟᱣᱞᱤ ᱠᱞᱟᱵᱽ ᱵᱟᱱᱰᱨᱟ ᱥᱟᱹᱦᱤ ᱚᱱᱟ ᱨᱮᱱᱟᱜ ᱯᱚᱨᱤᱬᱟᱢ ᱥᱚᱨᱩᱯ ᱟᱨ ᱢᱤᱫᱴᱤᱡ ᱮᱠᱥᱴᱨᱟ ᱠᱷᱟᱹᱥᱤ ᱮᱢᱚᱜ ᱯᱟᱲᱟᱣ ᱟᱫᱮᱭᱟ᱾ ᱚᱱᱟᱛᱮ ᱯᱷᱟᱭᱱᱟᱞ ᱮᱱᱮᱡ ᱦᱚᱸ ᱵᱟᱭ ᱦᱩᱭ ᱫᱟᱲᱮᱭᱟᱫᱼᱟ ᱟᱨ ᱴᱚᱪ ᱢᱟᱫᱽᱫᱷᱚᱢ ᱛᱮᱜᱮ ᱯᱷᱟᱥᱴ, ᱥᱮᱠᱮᱱᱰ, ᱛᱷᱟᱨᱰ, ᱯᱷᱳᱨ ᱠᱚ ᱵᱟᱪᱷᱟᱣ ᱠᱮᱫ ᱠᱚᱣᱟ ᱟᱨ ᱯᱨᱟᱭᱤᱡᱽ ᱠᱚ ᱮᱢᱟᱫ ᱠᱚᱣᱟ᱾ First prize, second prize, third prize, fourth prize ᱥᱟᱞᱟᱜ ᱛᱮ ᱮᱠᱥᱴᱨᱟ ᱯᱨᱟᱭᱤᱡᱽ᱾